ᱯᱟᱨᱚᱢᱮᱱ ᱚᱱᱟ ᱫᱤᱱ ᱢᱮᱫ ᱠᱷᱚᱱ ᱢᱮᱫ ᱫᱟᱜ ᱡᱚᱨᱚ ᱞᱮᱠᱟ᱾ ᱫᱤᱥᱟᱹᱭᱟᱹᱧ ᱚᱱᱟ ᱫᱤᱱ ᱠᱚᱲᱟᱢ ᱛᱤᱧ ᱚᱲᱮᱡᱚᱜ ᱞᱮᱠᱟ᱾ ᱱᱮᱥ ᱞᱟᱭᱤᱵᱷ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱜᱟᱰᱟ ᱨᱮᱭᱟᱜ ᱫᱟᱜ ᱦᱚᱸ ᱫᱟᱜ ᱢᱟᱭᱟᱢ ᱞᱮᱠᱟ ᱟᱹᱛᱩ ᱞᱮᱱᱟ᱾ ᱚᱱᱟ ᱴᱚᱴᱷᱟ ᱫᱚ ᱦᱮᱸᱫᱮ ᱫᱩᱦᱟᱹ ᱛᱮ ᱧᱩᱛ ᱞᱮᱱᱟ᱾ ᱢᱤᱦᱩ ᱢᱮᱨᱚᱢ ᱟᱨ ᱰᱟᱝᱨᱟ ᱢᱮᱫ ᱫᱟᱜ ᱦᱤᱰᱤᱨ ᱦᱤᱰᱤᱨ ᱡᱚᱨᱚ ᱞᱮᱱ ᱛᱟᱠᱚᱣᱟ ᱟᱨ ᱵᱷᱚᱠᱨᱟ ᱛᱮᱠᱚ ᱟᱸᱫᱳᱲ ᱪᱟᱵᱟ ᱞᱮᱫᱟ᱾ ᱮᱸᱜᱟᱛ ᱟᱯᱟᱛ ᱵᱚᱭᱦᱟ ᱵᱚᱦᱤᱱ ᱢᱮᱫ ᱥᱟᱢᱟᱝ ᱠᱷᱚᱱ ᱠᱚ ᱧᱮᱞ ᱟᱫ ᱞᱮᱫ ᱠᱚᱣᱟ᱾ ᱢᱮᱱᱠᱷᱟᱱ ᱚᱱᱟ ᱟᱸᱡᱚᱢ ᱛᱮ ᱠᱚᱲᱟᱢ ᱥᱚᱵᱚᱜᱚᱜ ᱞᱮᱠᱟᱱ ᱫᱤᱱ ᱪᱮᱠᱟ ᱵᱚᱱ ᱦᱤᱲᱤᱧ ᱠᱮᱭᱟ ᱟᱵᱚ ᱛᱟᱞᱟ ᱠᱷᱚᱱ? 1996 ᱥᱟᱞ ᱨᱮᱭᱟᱜ ᱢᱮ ᱢᱟᱹᱦᱱᱟᱹ ᱨᱮᱭᱟᱜ ᱫᱚᱥᱟᱨ ᱦᱟᱯᱛᱟ ᱠᱷᱚᱱ ᱜᱮ ᱵᱚᱰᱚ ᱟᱨ ᱥᱟᱱᱛᱟᱞ ᱛᱟᱞᱟᱨᱮ ᱞᱟᱹᱲᱦᱟᱹᱭ ᱫᱚ ᱮᱦᱚᱵ ᱞᱮᱱᱟ᱾ ᱵᱚᱰᱚ ᱞᱚᱞᱚ ᱦᱟᱛᱟᱝ ᱠᱚᱫᱚ ᱱᱮᱯᱟᱞ ᱫᱤᱥᱚᱢ ᱠᱷᱚᱱ ᱯᱮᱭᱟ ᱱᱮᱯᱟᱞ ᱠᱩᱲᱤ ᱟᱹᱜᱩ ᱠᱟᱛᱮ ᱟᱥᱟᱢ ᱯᱚᱱᱚᱛ ᱠᱚᱠᱲᱟᱡᱷᱟᱲ ᱡᱮᱞᱟ ᱨᱮ ᱢᱮᱱᱟᱜ ᱠᱩᱪᱩᱜᱟᱸᱣ ᱨᱮᱠᱚ ᱫᱚᱦᱚ ᱞᱮᱫ ᱠᱚᱣᱟ ᱟᱨ ᱠᱩᱪᱩᱜᱟᱸᱣ ᱠᱷᱚᱱ ᱜᱩᱥᱟᱭᱜᱟᱸᱣ ᱨᱮ ᱢᱮᱱᱟᱜ ᱨᱚᱧᱡᱤᱛ ᱦᱳᱴᱮᱞ ᱨᱮ ᱫᱟᱠᱟ ᱠᱚ ᱡᱚᱢ ᱵᱟᱲᱟ ᱚᱪᱚ ᱠᱮᱫ ᱠᱚᱣᱟ ᱟᱨ ᱩᱱᱠᱩ ᱠᱩᱲᱤ ᱥᱟᱶᱛᱮ ᱱᱟᱦᱟᱪᱟᱨ ᱠᱟᱹᱢᱤ ᱛᱟᱭᱚᱢ ᱩᱱᱠᱩ ᱠᱩᱲᱤ ᱫᱚ ᱜᱚᱡ ᱠᱟᱛᱮ ᱩᱱᱠᱩ ᱠᱩᱲᱤ ᱫᱚ ᱜᱩᱥᱟᱭᱜᱟᱸᱣ ᱥᱩᱨ ᱨᱮ ᱢᱮᱱᱟᱜ ᱥᱚᱛᱛᱚᱯᱩᱨ ᱥᱟᱱᱛᱟᱞ ᱢᱮᱱᱟᱜ ᱠᱚ ᱴᱚᱴᱷᱟ ᱨᱮᱠᱚ ᱜᱤᱰᱤ ᱦᱚᱴᱚ ᱠᱟᱜ ᱠᱚᱣᱟ ᱟᱨ ᱫᱚᱠᱷᱱᱟᱜ ᱛᱮ ᱵᱟᱸᱫᱤ ᱠᱟᱛᱮ ᱢᱮᱫᱦᱟ ᱟᱞᱚ ᱩᱨᱩᱢᱚᱜ ᱞᱟᱹᱜᱤᱫ ᱛᱮ ᱢᱮᱫᱦᱟ ᱨᱮ ᱮᱥᱤᱰ ᱠᱚ ᱫᱩᱞᱟᱫ ᱠᱚᱣᱟ᱾ ᱤᱱᱟᱹ ᱛᱟᱭᱚᱢ ᱠᱷᱟᱱ ᱜᱮ ᱩᱱᱠᱩ ᱵᱚᱰᱚ ᱞᱚᱞᱚ ᱦᱟᱛᱟᱝ ᱠᱚᱫᱚ ᱟᱠᱚᱨᱮᱱ ᱡᱟᱹᱛ ᱠᱚᱠᱚ ᱞᱟᱹᱭᱟᱫ ᱠᱚᱣᱟ ᱵᱟᱝᱢᱟ ᱩᱱᱠᱩ ᱠᱩᱲᱤ ᱫᱚ ᱵᱚᱰᱚ ᱜᱟᱛᱟᱠ ᱨᱮᱱ ᱠᱚ ᱛᱟᱦᱮᱸ ᱠᱟᱱᱟ ᱟᱨ ᱥᱟᱱᱛᱟᱞ ᱟᱹᱫᱤᱵᱟᱹᱥᱤ ᱦᱚᱛᱮ ᱛᱮᱠᱚ ᱜᱚᱡ ᱚᱪᱚᱭᱮᱱᱟ᱾ ᱱᱚᱣᱟ ᱠᱟᱛᱷᱟ ᱫᱚ ᱥᱚᱦᱚᱡ ᱥᱚᱨᱚᱞ ᱵᱚᱰᱚ ᱜᱟᱛᱟᱠ ᱨᱮᱱ ᱦᱚᱲ ᱠᱚ ᱵᱩᱡᱷᱟᱹᱣ ᱚᱪᱚ ᱠᱮᱫ ᱠᱚᱣᱟ ᱵᱟᱝᱢᱟ ᱟᱵᱚ ᱡᱟᱹᱛ ᱨᱮᱱ ᱠᱩᱲᱤ ᱪᱮᱛᱟᱱ ᱨᱮ ᱥᱟᱱᱛᱟᱞ ᱟᱹᱫᱤᱵᱟᱹᱥᱤ ᱠᱚᱫᱚ ᱱᱟᱦᱟᱪᱟᱨ ᱪᱟᱞᱟᱣ ᱠᱟᱛᱮ ᱠᱚ ᱜᱚᱡ ᱠᱮᱫ ᱠᱚᱣᱟ᱾ ᱟᱨ ᱵᱚᱰᱚ ᱜᱟᱛᱟᱠ ᱨᱮᱱ ᱠᱚᱫᱚ ᱟᱠᱚᱨᱮᱱ ᱡᱟᱹᱛ ᱠᱚ ᱵᱩᱡᱷᱟᱹᱣ ᱚᱪᱚ ᱠᱮᱫ ᱠᱚᱣᱟ ᱡᱮ ᱥᱟᱱᱛᱟᱞ ᱡᱟᱹᱛ ᱠᱚᱫᱚ ᱟᱹᱣᱲᱤ ᱛᱟᱹᱣᱲᱤ ᱛᱮ ᱫᱩᱨᱵᱚᱞ ᱠᱚ ᱡᱟᱹᱨᱩᱲᱟ ᱟᱨ ᱩᱱᱠᱩ ᱴᱷᱮᱱ ᱠᱷᱚᱱ ᱡᱟᱦᱟᱱ ᱡᱤᱱᱤᱥ ᱵᱟᱝ ᱠᱤᱨᱤᱧ ᱟᱹᱠᱷᱨᱤᱧ ᱡᱟᱹᱨᱩᱲᱟ᱾ ᱢᱮᱱᱠᱷᱟᱱ ᱟᱹᱱ ᱞᱮᱠᱟᱛᱮ ᱵᱤᱪᱟᱹᱨ ᱵᱟᱝ ᱠᱟᱛᱮ ᱵᱚᱰᱚ ᱜᱟᱛᱟᱠ ᱨᱮᱱ ᱞᱚᱞᱚ ᱦᱟᱛᱟᱝ ᱠᱚᱫᱚ ᱱᱤᱛᱚᱜ ᱟᱜ BTR ᱨᱮ ᱢᱮᱱᱟᱜ ᱯᱩᱱᱭᱟ ᱡᱤᱞᱟᱹ ᱨᱮᱱ ᱥᱟᱱᱛᱟᱞ ᱟᱹᱫᱤᱵᱟᱹᱥᱤ ᱪᱮᱛᱟᱱ ᱨᱮ ᱞᱟᱹᱲᱦᱟᱹᱭ ᱠᱚ ᱮᱦᱚᱵ ᱠᱮᱫᱟ᱾ ᱟᱹᱛᱩ ᱟᱹᱛᱩ ᱵᱚᱞᱚ ᱠᱟᱛᱮ ᱥᱟᱱᱛᱟᱞ ᱟᱹᱫᱤᱵᱟᱹᱥᱤ ᱦᱚᱲᱟᱜ ᱚᱲᱟᱜ ᱠᱚ ᱡᱮᱨᱮᱫ ᱥᱟᱯᱷᱟ ᱠᱮᱫᱟ᱾ ᱦᱟᱲᱟᱢ ᱵᱩᱰᱷᱤ ᱜᱤᱫᱟᱹᱨ ᱯᱤᱫᱟᱹᱨ ᱵᱟᱝ ᱠᱚ ᱧᱮᱞ ᱩᱨᱩᱢ ᱞᱮᱫ ᱠᱚᱣᱟ᱾ ᱢᱤᱫ ᱥᱮᱫ ᱠᱷᱚᱡ ᱠᱚ ᱜᱚᱡ ᱠᱮᱫ ᱠᱚᱣᱟ᱾ ᱢᱮᱥᱛᱟ ᱪᱟᱹᱞᱤ ᱞᱮᱠᱟ ᱪᱟᱹᱞᱤ ᱠᱟᱛᱮ ᱜᱟᱰᱟ ᱨᱮᱠᱚ ᱟᱹᱛᱩ ᱠᱮᱫ ᱠᱚᱣᱟ᱾ ᱟᱭᱢᱟ ᱰᱷᱮᱨ ᱦᱚᱲ ᱠᱚ ᱜᱚᱡ ᱦᱚᱪᱚ ᱞᱮᱱᱟ ᱟᱨ ᱦᱟᱡᱟᱨ ᱦᱟᱡᱟᱨ ᱦᱚᱲ ᱟᱠᱚ ᱚᱲᱟᱜ ᱫᱩᱣᱟᱹᱨ ᱵᱟᱹᱜᱤ ᱠᱟᱛᱮ ᱠᱮᱢᱯ ᱨᱮᱠᱚ ᱰᱮᱨᱟ ᱞᱮᱱᱟ᱾ ᱢᱤᱫ ᱵᱟᱨ ᱫᱤᱱ ᱨᱮᱜᱮ ᱟᱥᱟᱢ ᱨᱮᱱ ᱥᱟᱱᱛᱟᱞ ᱟᱹᱫᱤᱵᱟᱹᱥᱤ ᱠᱚ ᱩᱡᱟᱹᱲ ᱞᱮᱱᱟ᱾ ᱵᱚᱭᱦᱟ ᱵᱩᱦᱤᱱ ᱠᱚ ᱧᱮᱞ ᱟᱫ ᱠᱮᱫ ᱠᱚᱣᱟ, ᱦᱟᱥᱟ ᱡᱟᱭᱜᱟ ᱠᱚ ᱧᱮᱞ ᱟᱫ ᱠᱮᱫᱟ, ᱢᱤᱦᱩ ᱢᱮᱨᱚᱢ ᱠᱚ ᱧᱮᱞ ᱟᱫ ᱠᱮᱫ ᱠᱚᱣᱟ᱾ ᱥᱟᱱᱟᱢ ᱜᱟᱰᱟ ᱨᱮᱭᱟᱜ ᱫᱟᱜ ᱢᱟᱭᱟᱢ ᱛᱮ ᱟᱨᱟᱜ ᱪᱟᱵᱟᱭᱮᱱᱟ, ᱚᱲᱟᱜ ᱨᱮᱭᱟᱜ ᱫᱩᱦᱟᱹ ᱛᱮ ᱧᱩᱛ ᱪᱟᱵᱟᱭᱮᱱᱟ᱾ ᱢᱮᱱᱠᱷᱟᱱ ᱱᱚᱣᱟ ᱩᱱ ᱢᱟᱨᱟᱝ ᱜᱷᱚᱴᱚᱱᱟ ᱫᱚ ᱚᱠᱚᱭ ᱠᱟᱹᱢᱤ ᱞᱮᱫᱟ ᱟᱨ ᱚᱠᱚᱭ ᱦᱚᱛᱮᱛᱮ ᱠᱟᱹᱢᱤ ᱞᱮᱱᱟ ᱟᱨ ᱛᱚᱫᱚᱱᱛᱚ ᱪᱮᱫᱟᱜ ᱵᱟᱝ ᱦᱩᱭ ᱞᱮᱱᱟ? ᱜᱩᱨ ᱚᱪᱚ ᱟᱠᱟᱱ ᱜᱷᱟᱨᱚᱸᱡᱽ ᱨᱮᱱ ᱠᱚ ᱠᱷᱚᱛᱤᱯᱩᱨᱚᱱ ᱵᱟᱝ ᱠᱚ ᱧᱟᱢ ᱞᱮᱫᱟ ᱟᱨ ᱟᱹᱫᱤᱵᱟᱹᱥᱤ ᱥᱟᱱᱛᱟᱲ ᱡᱟᱹᱛᱟᱜ ᱢᱟᱭᱟᱢ ᱞᱟᱹᱴᱩ ᱞᱟᱹᱴᱩ ᱥᱟᱱᱛᱤ ᱪᱩᱠᱛᱤ ᱠᱚ ᱟᱹᱜᱩ ᱠᱮᱫᱟ᱾ ᱚᱱᱟ ᱜᱷᱚᱴᱚᱱᱟ ᱫᱚ ᱨᱟᱡᱽᱱᱤᱛᱤ ᱛᱩᱞᱩᱡ ᱡᱚᱲᱟᱣ ᱛᱟᱦᱮᱸ ᱞᱮᱱᱟ᱾ ᱟᱠᱚᱣᱟᱜ ᱞᱟᱵᱟᱞᱟᱵ ᱥᱚᱨᱛ ᱠᱷᱟᱹᱛᱤᱨ ᱛᱮ ᱵᱤᱱ ᱫᱩᱥᱤ ᱥᱟᱱᱛᱟᱲ ᱠᱚᱣᱟᱜ ᱢᱟᱭᱟᱢ ᱜᱟᱰᱟ ᱟᱹᱛᱩ ᱞᱮᱱᱟ ᱟᱨ ᱚᱱᱟ ᱠᱷᱟᱹᱛᱤᱨ ᱛᱮ ᱟᱹᱱ ᱞᱮᱠᱟᱛᱮ ᱵᱤᱪᱟᱹᱨ ᱫᱚ ᱵᱟᱝ ᱜᱮ ᱦᱩᱭ ᱞᱮᱱᱟ᱾ ᱱᱚᱣᱟ ᱜᱷᱚᱴᱚᱱᱟ ᱫᱚ 1996 ᱥᱟᱞ ᱨᱮᱭᱟᱜ ᱢᱮ ᱪᱟᱸᱫᱳ ᱨᱮᱭᱟᱜ ᱫᱚᱥᱟᱨ ᱦᱟᱯᱛᱟ ᱠᱷᱚᱱ ᱮᱦᱚᱵ ᱞᱮᱱᱟ ᱟᱨ 15 ᱢᱮ ᱦᱤᱞᱚᱜ ᱫᱚ ᱡᱟᱹᱥᱛᱤ ᱛᱮᱫ ᱦᱩᱭ ᱞᱮᱱᱟ᱾ ᱩᱱ ᱠᱷᱚᱱ ᱜᱮ 15 ᱢᱮ, ᱢᱮᱛᱟᱜ ᱢᱮ ᱛᱤᱦᱤᱧᱟᱜ ᱫᱤᱱ ᱫᱚ ᱵᱞᱮᱠ ᱰᱮ, ᱢᱮᱛᱟᱜ ᱢᱮ ᱫᱩᱨᱞᱚᱭ ᱢᱟᱦᱟ ᱢᱮᱱᱛᱮ ᱵᱚᱪᱷᱚᱨ ᱵᱚᱪᱷᱚᱨ ᱠᱚ ᱢᱟᱱᱟᱣ ᱟᱹᱜᱩᱭᱮᱫ ᱠᱟᱱᱟ ᱟᱥᱟᱢ ᱨᱮᱱ ᱥᱟᱱᱛᱟᱲ ᱠᱚ᱾ ᱱᱮᱥ ᱞᱟᱭᱤᱵᱷ 24᱾